ᱡᱚᱛᱚ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱡᱚᱛᱚ ᱠᱚ ᱢᱟᱲᱟᱝ ᱨᱮᱧ ᱵᱟᱲᱟᱭ ᱦᱚᱪᱚ ᱵᱚᱱᱟ, ᱛᱮᱦᱮᱧ ᱡᱟᱱᱣᱟᱨ ᱠᱚ ᱵᱟᱨᱮᱛᱮ ᱟᱹᱰᱤ ᱠᱷᱟᱥ ᱴᱚᱯᱤᱠ ᱱᱤᱭᱮ ᱠᱟᱛᱮᱧ ᱦᱮᱡ ᱟᱠᱟᱱᱟ, ᱚᱱᱟ ᱫᱚ ᱨᱟᱱ ᱨᱮᱦᱮᱫ ᱵᱟᱨᱮᱛᱮ ᱠᱟᱱᱟ᱾ ᱡᱟᱱᱣᱟᱨ ᱪᱮᱫ ᱞᱮᱠᱟᱛᱮ ᱨᱟᱱ ᱠᱷᱚᱱ ᱵᱚᱱ ᱵᱟᱧᱪᱟᱣ ᱠᱚᱣᱟ, ᱪᱮᱫ ᱞᱮᱠᱟ ᱨᱳᱜᱽ ᱠᱷᱚᱱ ᱵᱚᱱ ᱵᱟᱧᱪᱟᱣ ᱠᱚᱣᱟ, ᱚᱱᱟ ᱵᱟᱨᱮᱛᱮᱧ ᱞᱟᱹᱭ ᱟᱵᱚᱱᱟ᱾ ᱛᱮᱦᱮᱧ ᱵᱟᱲᱟᱭ ᱦᱚᱪᱚ ᱵᱚᱱᱟ ᱢᱤᱫᱴᱟᱝ ᱡᱷᱤᱸᱠ, ᱡᱟᱦᱟᱸ ᱠᱚᱵᱚᱱ ᱧᱮᱞ ᱞᱮᱠᱷᱟᱱ ᱡᱷᱤᱸᱠ, ᱱᱩᱭ ᱠᱟᱱᱟᱭ ᱡᱷᱤᱸᱠ ᱠᱟᱱᱟᱭ᱾ ᱟᱨ ᱱᱩᱠᱩ ᱡᱷᱤᱸᱠᱟᱜ ᱯᱚᱴᱟ ᱫᱚ ᱟᱹᱰᱤ ᱨᱟᱱ ᱜᱮ ᱠᱟᱹᱢᱤᱭᱟ᱾ ᱪᱮᱫ ᱠᱚᱨᱮ ᱨᱟᱱ ᱮ ᱵᱟᱲᱟᱭᱟ, ᱪᱮᱫ ᱨᱮ ᱠᱟᱹᱢᱤᱭᱟ, ᱚᱱᱟ ᱵᱟᱲᱟᱭ ᱞᱟᱹᱜᱤᱫ ᱛᱮ ᱡᱩᱫᱤ ᱟᱜᱟᱨ ᱤᱧᱟᱹᱜ ᱪᱮᱱᱮᱞ ᱵᱟᱢ ᱥᱟᱵᱥᱠᱨᱟᱭᱤᱵ ᱠᱟᱜ ᱛᱟᱞᱟᱝ ᱠᱷᱟᱡ, ᱫᱟᱭᱟ ᱠᱟᱛᱮ ᱥᱟᱵᱥᱠᱨᱟᱭᱤᱵ ᱛᱟᱞᱟᱝᱟ ᱟᱨ ᱥᱟᱶᱛᱮ ᱵᱮᱞ ᱜᱷᱟᱹᱴᱤ ᱠᱚ ᱫᱟᱵᱟᱣ ᱛᱟᱞᱟᱝᱟ ᱟᱨ ᱚᱞ ᱨᱮ ᱴᱮᱯ ᱜᱚᱫ ᱠᱟᱜ ᱛᱟᱞᱟᱝ ᱢᱮ᱾ ᱪᱮᱫᱟᱜ ᱮᱱᱛᱮ ᱦᱤᱡᱩᱜ ᱠᱟᱱ ᱵᱷᱤᱰᱤᱭᱳ ᱟᱨᱦᱚᱸ ᱟᱹᱰᱤ ᱡᱚᱵᱚᱨᱡᱚᱥᱛ ᱜᱮ ᱦᱤᱡᱩᱜᱼᱟ᱾ ᱚᱱᱟ ᱵᱷᱤᱰᱤᱭᱳ ᱧᱟᱢ ᱞᱟᱹᱜᱤᱫ ᱛᱮ ᱡᱮᱭᱥᱮ ᱜᱤᱧ ᱟᱲᱟᱜᱟ, ᱚᱱᱠᱟ ᱜᱮ ᱟᱢ ᱴᱷᱮᱡ ᱜᱮ ᱪᱟᱞᱟᱜᱼᱟ᱾ ᱚᱱᱟᱛᱮ ᱤᱧ ᱢᱮᱛᱟᱢ ᱠᱟᱱᱟ ᱥᱟᱵᱥᱠᱨᱟᱭᱤᱵ ᱞᱟᱦᱟ᱾ ᱡᱷᱤᱸᱠ, ᱫᱮᱞᱟ ᱛᱚᱵᱮ ᱡᱷᱤᱸᱠ ᱵᱟᱨᱮ ᱛᱮᱵᱚᱱ ᱵᱟᱲᱟᱭᱟ᱾ ᱡᱷᱤᱸᱠ ᱟᱜ ᱯᱚᱴᱟ ᱟᱹᱰᱤ ᱨᱟᱱᱟᱜ ᱡᱤᱱᱤᱥ ᱠᱟᱱᱟ᱾ ᱱᱚᱣᱟ ᱡᱷᱤᱸᱠ ᱯᱚᱴᱟ ᱫᱚ ᱟᱭᱢᱟ ᱨᱮ ᱨᱟᱱᱟᱜᱼᱟ, ᱡᱮᱞᱮᱠᱟ ᱢᱮᱱᱠᱷᱟᱱ ᱢᱮᱨᱚᱢ ᱨᱮ, ᱰᱟᱹᱝᱨᱤ ᱨᱮ, ᱦᱚᱲ ᱨᱮ, ᱟᱨᱦᱚᱸ ᱮᱢᱟᱱ ᱛᱮᱭᱟᱜ ᱨᱮ ᱠᱟᱹᱢᱤᱭᱟ᱾ ᱚᱱᱟᱛᱮ ᱡᱷᱤᱸᱠ ᱡᱩᱫᱤ ᱵᱚᱱ ᱡᱚᱢᱮᱫ ᱠᱚ ᱠᱷᱟᱡ, ᱩᱱᱠᱩᱣᱟᱜ ᱯᱚᱴᱟ ᱵᱚᱱ ᱫᱚᱦᱚᱭ ᱛᱟᱠᱚ ᱢᱟ᱾ ᱨᱟᱱ ᱜᱩᱞᱤ ᱤᱱᱟᱹ ᱢᱟᱨᱟᱝ ᱢᱟᱨᱟᱝ ᱰᱷᱤᱢᱟᱹ ᱠᱟᱛᱮ ᱵᱚᱱ ᱨᱚᱦᱚᱲ ᱠᱟᱛᱮ ᱵᱚᱱ ᱫᱚᱦᱚᱭ ᱛᱟᱠᱚ ᱢᱟ᱾ ᱟᱨ ᱚᱱᱟ ᱨᱟᱱ ᱜᱩᱞᱤ ᱡᱟᱦᱟᱸᱭ ᱢᱮᱨᱚᱢᱮ ᱪᱤᱰᱤᱨ ᱠᱷᱟᱡ, ᱚᱱᱟ ᱨᱮᱭᱟᱜ ᱨᱟᱱ, ᱚᱱᱟ ᱜᱩᱞᱤ ᱢᱤᱫ ᱞᱮᱣᱦᱟ ᱠᱟᱛᱮ ᱧᱩ ᱜᱚᱞᱟᱭ ᱢᱮ᱾ ᱟᱨ ᱚᱱᱟᱛᱮ ᱵᱟᱝ ᱪᱟᱵᱟᱜ ᱛᱟᱭ ᱠᱷᱟᱱ ᱵᱟᱨ ᱜᱩᱞᱤ ᱞᱮᱣᱦᱟᱭ ᱢᱮ᱾ ᱟᱨ ᱚᱱᱠᱟ ᱜᱮ ᱰᱟᱝᱨᱟ ᱪᱤᱰᱤᱨ ᱠᱷᱟᱡ ᱰᱟᱝᱨᱟ ᱧᱩ ᱠᱚᱢ, ᱩᱱᱤ ᱦᱚᱸ ᱨᱟᱱ ᱪᱟᱵᱟᱜᱼᱟ᱾ ᱪᱮᱫ ᱨᱩᱣᱟᱹ ᱦᱚᱸ ᱧᱟᱢ ᱠᱚ, ᱵᱩᱠᱷᱟᱨ ᱢᱩᱠᱷᱟᱨ ᱪᱮᱫ ᱛᱟᱦᱮᱱ ᱛᱟᱠᱚ, ᱚᱱᱟ ᱛᱮ ᱡᱚᱛᱚ ᱪᱟᱵᱟᱜ ᱛᱟᱠᱚᱣᱟ ᱯᱤᱭᱳᱨ᱾ ᱟᱨ ᱦᱚᱲ ᱦᱚᱸ ᱚᱱᱠᱟ ᱜᱮ, ᱡᱩᱫᱤ ᱴᱟᱺᱰᱤ ᱛᱮ ᱪᱟᱞᱟᱜ ᱠᱟᱱ ᱠᱷᱟᱡ ᱩᱱᱤ ᱦᱚᱸ ᱡᱚᱢ ᱦᱚᱪᱚᱭᱮᱢ, ᱞᱮᱣᱦᱟ ᱠᱟᱛᱮ ᱧᱩ ᱦᱚᱪᱚᱭᱮᱢ, ᱩᱱᱤᱭᱟᱜ ᱦᱚᱸ ᱪᱟᱵᱟᱜ ᱛᱟᱭᱟ᱾ ᱯᱤᱭᱳᱨ ᱨᱟᱱ ᱠᱟᱱᱟ, ᱠᱳᱭ ᱠᱮᱢᱤᱠᱮᱞ ᱵᱟᱹᱱᱩᱜᱼᱟ, ᱠᱳᱭ ᱥᱟᱭᱤᱰ ᱤᱯᱷᱮᱠᱴ ᱵᱟᱹᱱᱩᱜᱼᱟ, ᱟᱹᱰᱤ ᱢᱚᱡᱽ ᱨᱟᱱ ᱠᱟᱱᱟ᱾ ᱟᱨ ᱥᱟᱶᱛᱮ ᱱᱚᱣᱟ ᱨᱟᱱ ᱫᱚ ᱰᱟᱵᱷᱟ ᱨᱮ ᱠᱟᱹᱢᱤᱭᱟ, ᱟᱨ ᱰᱟᱵᱷᱟ ᱨᱮᱭᱟᱜ ᱨᱟᱱ ᱫᱚ ᱫᱟᱨᱟᱭᱟ ᱵᱷᱤᱰᱤᱭᱳ ᱨᱤᱧ ᱞᱟᱹᱭ ᱟᱵᱚᱱᱟ᱾ ᱚᱱᱟ ᱵᱟᱠᱷᱨᱟ ᱛᱮ ᱱᱚᱣᱟ ᱪᱮᱱᱮᱞ ᱥᱟᱵᱥᱠᱨᱟᱭᱤᱵ ᱢᱮᱱ ᱠᱟᱜ ᱢᱮ, ᱥᱟᱵᱥᱠᱨᱟᱭᱤᱵ ᱛᱟᱞᱟᱝ ᱢᱮ, ᱡᱮᱢᱚᱱ ᱟᱢ ᱴᱷᱮᱱ ᱞᱟᱦᱟᱨᱮ ᱱᱚᱣᱟ ᱨᱮᱭᱟᱜ ᱵᱷᱤᱰᱤᱭᱳ ᱱᱳᱴᱤᱯᱷᱤᱠᱮᱥᱚᱱ ᱥᱮᱱ ᱟᱢᱟ, ᱟᱨ ᱚᱱᱠᱟᱛᱮ ᱞᱟᱦᱟᱨᱮᱢ ᱧᱮᱞ ᱛᱟᱞᱟᱝ᱾ ᱟᱨ ᱵᱟᱝᱠᱷᱟᱱ ᱫᱚ ᱚᱠᱟ ᱨᱮᱪᱚ ᱛᱟᱦᱮᱱᱟ᱾ ᱵᱤᱥᱮᱥ ᱟᱹᱰᱤ ᱢᱚᱡᱽ ᱡᱤᱱᱤᱥ ᱠᱟᱱᱟ, ᱟᱞᱮ ᱥᱮᱫ ᱫᱚ ᱟᱹᱰᱤ ᱢᱟᱦᱟᱝᱜᱟ ᱜᱮᱭᱟ᱾ ᱱᱚᱣᱟ ᱫᱚ ᱢᱤᱫᱴᱮᱡ ᱜᱩᱞᱤ ᱨᱮ 50 ᱴᱟᱠᱟ ᱠᱟᱛᱮ ᱧᱟᱢᱚᱜ ᱠᱟᱱᱟ᱾ ᱟᱹᱰᱤ ᱯᱷᱟᱨᱟᱠ ᱯᱷᱟᱨᱟᱠ ᱨᱮᱱ ᱦᱚᱲ ᱠᱚ ᱦᱤᱡᱩᱜ ᱠᱟᱱᱟ᱾ ᱱᱩᱠᱩ ᱵᱤᱥᱮᱥ ᱠᱟᱭᱛᱮ ᱱᱩᱠᱩ ᱡᱟᱱᱣᱟᱨ ᱫᱚ ᱵᱩᱨᱩ ᱠᱚᱨᱮ ᱠᱚ ᱧᱟᱢᱚᱜᱼᱟ᱾ ᱟᱨ ᱱᱩᱠᱩᱣᱟᱜ ᱤᱞ ᱫᱚ ᱟᱹᱰᱤ ᱵᱷᱚᱭᱟᱱᱚᱠ ᱜᱮᱭᱟ, ᱯᱷᱳᱴᱳ ᱨᱮᱢ ᱧᱮᱞᱮᱫ ᱠᱟᱱ ᱜᱮᱭᱟ᱾ ᱚᱱᱟ ᱠᱷᱚᱱ ᱞᱟᱦᱟᱨᱮ ᱵᱟᱲᱟᱭ ᱦᱚᱪᱚᱭ ᱢᱮ ᱛᱟᱞᱟᱝᱟ, ᱡᱩᱫᱤ ᱱᱚᱣᱟ ᱯᱷᱳᱴᱳ ᱫᱚ ᱯᱟᱥᱮᱡ ᱠᱚᱯᱤᱨᱟᱭᱤᱴ ᱥᱴᱨᱟᱭᱤᱠ ᱦᱩᱭ ᱫᱟᱲᱮᱭᱟᱜᱼᱟ, ᱚᱱᱟᱛᱮ ᱵᱷᱤᱰᱤᱭᱳ ᱰᱟᱣᱩᱱᱞᱳᱰ ᱠᱟᱛᱮ ᱫᱚᱦᱚ ᱠᱟᱛᱟᱞᱟᱝ ᱢᱮ᱾ ᱡᱚᱦᱟᱨ᱾